ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱵᱮᱥᱤᱠᱟᱞᱤ ᱛᱮᱦᱮᱧ ᱫᱚ ᱱᱚᱣᱟ ᱫᱚ ᱟᱯᱠᱟᱢᱤᱝ ᱟᱨ ᱤᱭᱩᱴᱤᱭᱩᱵ ᱨᱮ ᱮᱵᱮᱞᱮᱵᱮᱞ ᱡᱟᱦᱟᱸ ᱠᱚ ᱥᱮᱨᱮᱧ ᱦᱮᱱᱟᱜᱼᱟ, ᱚᱱᱟ ᱨᱮᱭᱟᱜ ᱟᱯᱰᱮᱴ ᱵᱷᱤᱰᱤᱭᱳ ᱠᱟᱱᱟ᱾ ᱛᱚ ᱮᱛᱚᱦᱚᱵ ᱞᱮᱜᱮ ᱵᱚᱱ᱾ ᱯᱷᱟᱥᱴ ᱵᱷᱤᱰᱤᱭᱳ ᱡᱟᱦᱟᱸ ᱦᱤᱡᱩᱜ ᱠᱟᱱᱟ, ᱚᱱᱟ ᱫᱚ ᱦᱩᱭᱩᱜ ᱠᱟᱱᱟ, ᱥᱮᱨᱮᱧ ᱨᱮᱭᱟᱜ ᱧᱩᱛᱩᱢ ᱫᱚ ᱦᱩᱭᱩᱜ ᱠᱟᱱᱟ ᱡᱮᱨᱚᱠᱥ ᱡᱟᱶᱟᱭ᱾ ᱥᱟᱹᱲᱤ ᱠᱟᱸᱥᱚ ᱵᱟᱸᱫᱮ ᱛᱤᱱᱟᱹᱜ ᱵᱟᱸᱫᱮᱜᱼᱟ, ᱚᱨᱤᱡᱤᱱᱟᱞ ᱚᱲᱟᱜ ᱨᱮ ᱡᱟᱶᱟᱭ ᱢᱮᱱᱟᱭ ᱛᱟᱢ᱾ ᱡᱮᱨᱚᱠᱥ ᱡᱟᱶᱟᱭ ᱟᱛᱮ ᱟᱢ, ᱡᱮᱨᱚᱠᱥ ᱡᱟᱶᱟᱭ ᱟᱛᱮ ᱟᱢ, ᱦᱟᱴ ᱯᱟᱛᱟ ᱵᱟᱡᱟᱨ ᱜᱚᱴᱟ ᱜᱮᱢ ᱫᱟᱬᱟᱱ ᱠᱟᱱ᱾ ᱟᱨ ᱱᱚᱣᱟ ᱥᱮᱨᱮᱧ ᱨᱮ ᱥᱴᱟᱨ ᱠᱟᱥᱴ ᱞᱮᱠᱟᱛᱮ ᱢᱮᱱᱟᱜ ᱠᱚᱣᱟ ᱚᱧᱡᱚᱞᱤ ᱥᱚᱨᱫᱟᱨ ᱟᱨ ᱠᱤᱝ ᱵᱷᱟᱭ ᱟᱨ ᱨᱟᱢᱩ ᱵᱷᱟᱭ ᱟᱨ ᱯᱤᱝᱠᱤ ᱢᱩᱱᱰᱟ᱾ ᱥᱮᱨᱮᱧ ᱨᱮ ᱠᱳᱨᱤᱭᱳᱜᱨᱟᱯᱷᱟᱨ ᱟᱨ ᱰᱟᱭᱨᱮᱠᱥᱚᱱ ᱠᱤᱱ ᱮᱢ ᱟᱠᱟᱫᱼᱟ ᱟᱨᱡᱮ ᱨᱟᱡᱮᱥ ᱦᱮᱢᱵᱨᱚᱢ ᱛᱟᱹᱠᱤᱱ᱾ ᱟᱨ ᱰᱤᱳᱯᱤ ᱫᱚᱠᱤᱱ ᱛᱟᱦᱮᱸ ᱞᱮᱱᱟ ᱥᱤ ᱟᱱᱚᱱᱫ ᱟᱨ ᱮᱰᱤᱴᱚᱨ ᱫᱚᱠᱤᱱ ᱛᱟᱦᱮᱸ ᱞᱮᱱᱟ ᱪᱟᱛᱩᱨᱟ ᱴᱩᱰᱩ ᱵᱷᱟᱭ᱾ ᱟᱨ ᱱᱚᱣᱟ ᱥᱮᱨᱮᱧ ᱨᱮ ᱢᱤᱭᱩᱡᱤᱠ ᱫᱚᱠᱤᱱ ᱮᱢ ᱟᱠᱟᱫᱼᱟ ᱨᱟᱢᱪᱚᱸᱫᱽᱨᱚ ᱥᱚᱨᱮᱱ, ᱢᱤᱞᱚᱱ ᱚᱰᱤᱭᱳ, ᱟᱨ ᱥᱤᱝᱜᱟᱨ ᱟᱨ ᱞᱤᱨᱤᱠᱥ ᱫᱚᱠᱤᱱ ᱮᱢ ᱟᱠᱟᱫᱼᱟ ᱡᱤᱵᱚᱱ ᱢᱟᱨᱰᱤ, ᱟᱨ ᱯᱷᱤᱢᱮᱞ ᱥᱤᱝᱜᱟᱨ ᱫᱚ ᱢᱮᱱᱟᱜ ᱠᱤᱱᱟ ᱱᱤᱨᱢᱚᱞᱟ ᱠᱤᱥᱠᱩ ᱥᱚᱨᱮᱱ᱾ ᱱᱚᱣᱟ ᱥᱮᱨᱮᱧ ᱫᱚ ᱱᱟᱦᱟᱜ ᱦᱤᱡᱩᱜᱼᱟ ᱛᱟᱝ ᱦᱟᱺᱰᱤ ᱯᱨᱚᱰᱟᱠᱥᱚᱱ᱾ ᱤᱱᱴᱟᱨᱮᱥᱴᱤᱝ ᱧᱩᱛᱩᱢ ᱜᱮᱥᱮ, ᱱᱟᱣᱟ ᱫᱷᱟᱨᱟ᱾ ᱥᱳ ᱛᱟᱝ ᱦᱟᱺᱰᱤ ᱯᱨᱚᱰᱟᱠᱥᱚᱱ ᱧᱩᱛᱩᱢ ᱫᱚ ᱡᱟᱦᱟᱸ ᱪᱮᱱᱮᱞ ᱨᱮ ᱱᱟᱦᱟᱜ ᱱᱚᱣᱟ ᱥᱮᱨᱮᱧ ᱦᱤᱡᱩᱜᱼᱟ, ᱞᱤᱝᱠ ᱱᱟᱦᱟᱜ ᱰᱤᱥᱠᱨᱤᱯᱥᱚᱱ ᱨᱮ ᱢᱮᱱᱟᱜᱼᱟ᱾ ᱟᱨ ᱱᱚᱣᱟ ᱥᱮᱨᱮᱧ ᱫᱚ ᱱᱟᱦᱟᱜ ᱡᱟᱦᱟᱸᱭ ᱠᱤᱱ ᱯᱨᱚᱰᱭᱩᱥ ᱟᱠᱟᱫ, ᱩᱱᱠᱤᱱᱟᱜ ᱧᱩᱛᱩᱢ ᱫᱚ ᱦᱩᱭᱩᱜ ᱵᱚᱞᱨᱟᱢ ᱴᱩᱰᱩ᱾ ᱟᱨ ᱱᱚᱣᱟ ᱥᱮᱨᱮᱧ ᱫᱚ ᱱᱟᱦᱟᱜ 1 ᱛᱟᱹᱨᱤᱠᱷ ᱵᱷᱤᱛᱟᱹᱨ, 1 ᱛᱟᱹᱨᱤᱠᱷ ᱠᱷᱚᱱ, ᱦᱤᱡᱩᱜ ᱠᱟᱱ ᱪᱟᱸᱫᱚ 1 ᱛᱟᱹᱨᱤᱠᱷ ᱠᱷᱚᱱ 5 ᱛᱟᱹᱨᱤᱠᱷ ᱵᱷᱤᱛᱟᱹᱨ ᱨᱮᱜᱮ ᱱᱟᱦᱟᱜ ᱦᱤᱡᱩᱜᱼᱟ᱾ ᱟᱨ ᱞᱤᱝᱠ ᱱᱟᱦᱟᱜ ᱯᱨᱳᱢᱳ ᱚᱞᱨᱮᱰᱤ ᱦᱮᱡ ᱟᱠᱟᱱᱟ, ᱪᱮᱠ ᱟᱣᱩᱴ ᱯᱮ ᱯᱨᱳᱢᱳ ᱟᱨ ᱪᱮᱱᱮᱞ ᱥᱟᱵᱥᱠᱨᱟᱭᱤᱵ ᱠᱟᱜ ᱯᱮ᱾ ᱥᱮᱠᱮᱱᱰ ᱱᱚᱢᱵᱚᱨ ᱨᱮ ᱡᱟᱦᱟᱸ ᱥᱮᱨᱮᱧ ᱦᱤᱡᱩᱜ ᱠᱟᱱᱟ, ᱚᱱᱟ ᱫᱚ ᱯᱨᱤᱱᱥ ᱟᱨ ᱚᱧᱡᱚᱞᱤ ᱥᱚᱨᱫᱟᱨ ᱛᱟᱹᱠᱤᱱᱟᱜ᱾ ᱱᱚᱣᱟ ᱫᱚ ᱢᱤᱫᱴᱟᱝ ᱦᱚ ᱢᱩᱱᱰᱟ ᱥᱮᱨᱮᱧ ᱠᱟᱱᱟ ᱟᱨ ᱱᱚᱣᱟ ᱨᱮᱭᱟᱜ ᱯᱨᱳᱢᱳ ᱫᱚ ᱦᱚᱞᱟ ᱜᱮ ᱦᱮᱡ ᱟᱠᱟᱱᱟ᱾ ᱟᱨ ᱱᱚᱣᱟ ᱨᱮ ᱥᱮᱨᱮᱧ ᱨᱮᱭᱟᱜ ᱧᱩᱛᱩᱢ ᱫᱚ ᱦᱩᱭᱩᱜ ᱠᱟᱱᱟ ᱨᱳᱡᱽ ᱰᱮ᱾ ᱨᱳᱡᱽ ᱰᱮ, ᱨᱳᱡᱽ ᱰᱮ, ᱯᱨᱚᱯᱳᱡᱽ ᱰᱮ, ᱥᱮᱨᱢᱟ ᱨᱮ ᱦᱤᱡᱩᱜ ᱠᱟᱹᱢᱤ ᱥᱟᱜᱮ᱾ ᱚ ᱢᱟ ᱠᱮ ᱢᱟ ᱛᱤᱥᱤᱧ ᱟᱢ ᱠᱮ, ᱟᱞᱚᱢ ᱦᱤᱨᱤᱡᱤᱧᱟ ᱡᱤᱵᱚᱱ ᱵᱷᱳᱨ ᱜᱮ᱾ ᱵᱟ ᱵᱷᱚᱨᱟ ᱞᱮᱠᱟ ᱛᱟᱭᱱᱟᱞᱟᱝ, ᱵᱟ ᱵᱟᱜᱟᱱ ᱨᱮ ᱠᱷᱤᱞᱩ ᱤᱱᱩᱝᱟᱞᱟᱝ᱾ ᱱᱚᱣᱟ ᱥᱮᱨᱮᱧ ᱨᱮ ᱥᱤᱝᱜᱟᱨ ᱫᱚ ᱢᱮᱱᱟᱜ ᱠᱤᱱᱟ ᱯᱨᱚᱯᱷᱩᱞ ᱢᱩᱨᱢᱩ ᱟᱨ ᱜᱤᱛᱟ ᱥᱤᱝ ᱵᱟᱥᱠᱮ᱾ ᱢᱤᱭᱩᱡᱤᱠ ᱫᱚᱠᱤᱱ ᱮᱢ ᱠᱟᱜᱼᱟ ᱪᱚᱱᱫᱚᱱ ᱵᱟᱥᱠᱮ ᱟᱨ ᱢᱳᱦᱚᱱ ᱫᱤᱯᱚᱠ ᱟᱨ ᱥᱳᱱᱟᱨᱟᱢ᱾ ᱱᱚᱣᱟ ᱥᱮᱨᱮᱧ ᱨᱮ ᱯᱨᱚᱰᱭᱩᱥᱚᱨ ᱫᱚ ᱢᱮᱱᱟᱜ ᱠᱤᱱᱟ ᱥᱚᱱᱛᱩᱱ ᱥᱤᱝ ᱟᱨ ᱰᱤᱳᱯᱤ ᱦᱚᱸ ᱟᱹᱠᱤᱱ ᱜᱮ ᱢᱮᱱᱟᱜ ᱠᱤᱱᱟ, ᱮᱰᱤᱴᱚᱨ ᱦᱚᱸ ᱟᱹᱠᱤᱱ ᱜᱮ, ᱟᱨ ᱠᱳᱨᱤᱭᱳᱜᱨᱟᱯᱷᱟᱨ ᱫᱚ ᱢᱮᱱᱟᱜ ᱠᱤᱱᱟ ᱥᱚᱧᱪᱤᱛᱟ ᱥᱤᱝ᱾ ᱥᱳ ᱥᱮᱨᱮᱧ ᱦᱟᱸᱜ ᱦᱤᱡᱩᱜ ᱠᱟᱱᱟ, ᱞᱤᱝᱠ ᱰᱤᱥᱠᱨᱤᱯᱥᱚᱱ ᱨᱮ ᱦᱮᱱᱟᱜᱼᱟ, ᱪᱮᱠ ᱟᱣᱩᱴ ᱯᱮ᱾ ᱛᱷᱟᱨᱰ ᱱᱟᱢᱵᱟᱨ ᱨᱮ ᱡᱟᱦᱟᱸ ᱥᱮᱨᱮᱧ ᱦᱤᱡᱩᱜ ᱠᱟᱱᱟ, ᱧᱩᱛᱩᱢ ᱫᱚ ᱦᱩᱭᱩᱜ ᱠᱟᱱᱟ ᱜᱩᱰ ᱵᱟᱭ ᱠᱩᱲᱤ᱾ ᱟᱨ ᱱᱚᱣᱟ ᱥᱮᱢ ᱯᱨᱚᱰᱟᱠᱥᱚᱱ ᱨᱮᱭᱟᱜ ᱥᱮᱨᱮᱧ ᱠᱟᱱ ᱜᱮᱭᱟ ᱱᱟᱦᱟᱜ᱾ ᱱᱚᱣᱟ ᱦᱚᱸ ᱚᱱᱟ ᱛᱟᱭᱚᱢ ᱛᱮ ᱦᱤᱡᱩᱜ ᱜᱮᱭᱟ, ᱢᱟᱲᱟᱝ ᱨᱳᱥᱴ ᱨᱮ ᱱᱟᱦᱟᱜ ᱦᱤᱡᱩᱜᱼᱟ, ᱛᱟᱨᱯᱚᱨᱮ ᱜᱩᱰ ᱵᱟᱭ ᱠᱩᱲᱤ᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱢᱮᱱᱟᱜ ᱠᱤᱱᱟ ᱠᱟᱡᱚᱞ ᱦᱟᱸᱥᱫᱟ ᱟᱨ ᱯᱨᱤᱱᱥ᱾ ᱟᱨ ᱱᱚᱣᱟ ᱥᱮᱨᱮᱧ ᱨᱮ ᱥᱤᱝᱜᱟᱨ ᱞᱮᱠᱟᱛᱮ ᱢᱮᱱᱟᱜ ᱠᱤᱱᱟ ᱵᱚᱵᱤ ᱥᱤᱝ ᱟᱨ ᱯᱚᱨᱟᱭᱱᱤ ᱥᱚᱨᱮᱱ᱾ ᱢᱤᱭᱩᱡᱤᱠ ᱦᱚᱸ ᱵᱚᱵᱤ ᱥᱤᱝ ᱟᱨ ᱪᱚᱱᱫᱚᱱ ᱫᱟ ᱛᱟᱹᱠᱤᱱ ᱠᱤᱱ ᱮᱢ ᱟᱠᱟᱫ, ᱞᱤᱨᱤᱠᱥ ᱦᱚᱸ ᱵᱚᱵᱤ ᱥᱤᱝ ᱟᱜ ᱜᱮ, ᱰᱤᱳᱯᱤ ᱫᱚ ᱯᱟᱞᱩ ᱦᱮᱢᱵᱨᱚᱢ ᱛᱟᱹᱠᱤᱱ ᱢᱮᱱᱟᱜ ᱠᱤᱱᱟ, ᱟᱨ ᱯᱨᱚᱰᱭᱩᱥᱚᱨ ᱫᱚ ᱥᱚᱱᱛᱩᱱ ᱥᱤᱝ ᱛᱟᱹᱠᱤᱱ ᱜᱮ, ᱟᱨ ᱥᱚᱧᱪᱤᱛᱟ ᱥᱤᱝ ᱛᱟᱹᱠᱤᱱ ᱰᱟᱭᱨᱮᱠᱴᱚᱨ ᱟᱨ ᱠᱳᱨᱤᱭᱳᱜᱨᱟᱯᱷᱤ ᱠᱤᱱ ᱮᱢ ᱟᱠᱟᱫᱼᱟ᱾ ᱥᱳ ᱱᱚᱣᱟ ᱦᱚᱸ ᱱᱟᱜ ᱟᱹᱰᱤ ᱞᱚᱜᱚᱱ ᱜᱮ ᱦᱤᱡᱩᱜᱼᱟ᱾ ᱟᱨ ᱯᱷᱳᱨᱛᱷ ᱱᱟᱢᱵᱟᱨ ᱨᱮ ᱡᱟᱦᱟᱸ ᱥᱮᱨᱮᱧ ᱦᱮᱱᱟᱜ, ᱚᱱᱟ ᱥᱮᱨᱮᱧ ᱨᱮᱭᱟᱜ ᱧᱩᱛᱩᱢ ᱫᱚ ᱦᱩᱭᱩᱜ ᱠᱟᱱᱟ ᱡᱟᱱᱟᱢ ᱟᱭᱳ᱾ ᱡᱟᱱᱟᱢ ᱟᱭᱳ, ᱟᱭᱳ ᱫᱚᱨᱮ, ᱫᱷᱟᱹᱨᱛᱤ ᱟᱭᱳ ᱥᱚᱢᱟᱱ ᱜᱮ᱾ ᱡᱟᱱᱟᱢ ᱟᱭᱳ, ᱟᱭᱳ ᱫᱚᱨᱮ, ᱪᱟᱸᱫᱚ ᱵᱚᱸᱜᱟ ᱥᱚᱢᱟᱱ ᱜᱮ᱾ ᱡᱟᱦᱟᱸ ᱫᱚ ᱥᱴᱟᱨ ᱠᱟᱥᱴ ᱢᱮᱱᱟᱜ ᱠᱤᱱᱟ ᱱᱟᱦᱟᱜ ᱰᱚᱜᱚᱨ ᱴᱩᱰᱩ ᱫᱤ ᱛᱟᱹᱠᱤᱱ, ᱟᱨ ᱟᱹᱰᱤ ᱵᱮᱥ ᱠᱤᱱ ᱮᱠᱴᱤᱝ ᱟᱠᱟᱫ ᱱᱚᱣᱟ ᱥᱮᱨᱮᱧ ᱨᱮ᱾ ᱵᱟᱨ ᱯᱮ ᱴᱟᱭᱤᱯ ᱨᱮᱭᱟᱜ ᱠᱮᱨᱮᱠᱴᱟᱨ ᱯᱮ ᱧᱮᱞ ᱧᱟᱢᱟ ᱱᱚᱣᱟ ᱥᱮᱨᱮᱧ ᱨᱮ ᱛᱟᱹᱠᱤᱱ᱾ ᱟᱨ ᱛᱚ ᱱᱤᱦᱟᱹᱛᱤ ᱱᱚᱝᱠᱟᱱ ᱥᱮᱨᱮᱧ ᱱᱤᱦᱟᱹᱛᱤ ᱧᱮᱞ ᱫᱚᱨᱠᱟᱨ, ᱢᱤᱫ ᱫᱷᱟᱣ ᱧᱮᱞ ᱯᱮ ᱥᱮᱱ ᱠᱟᱛᱮ ᱱᱟᱦᱟᱜ᱾ 5 ᱱᱟᱢᱵᱟᱨ ᱨᱮ ᱡᱟᱦᱟᱸ ᱥᱮᱨᱮᱧ ᱦᱮᱱᱟᱜ, ᱚᱱᱟ ᱥᱮᱨᱮᱧ ᱨᱮᱭᱟᱜ ᱧᱩᱛᱩᱢ ᱫᱚ ᱦᱩᱭᱩᱜ ᱠᱟᱱᱟ ᱵᱚᱸᱜᱟ ᱠᱚᱲᱟ᱾ ᱵᱚᱸᱜᱟ ᱠᱚᱲᱟ, ᱫᱤᱱᱟᱹᱢᱮᱢ ᱧᱮᱞᱚᱜ, ᱞᱟᱴᱟ ᱞᱟᱴᱟ ᱠᱟᱛᱷᱟ ᱛᱟᱢ᱾ ᱟᱨ ᱱᱚᱣᱟ ᱥᱮᱨᱮᱧ ᱨᱮᱫᱚ ᱥᱴᱟᱨ ᱠᱟᱥᱴ ᱞᱮᱠᱟ ᱢᱮᱱᱟᱜ ᱠᱤᱱᱟ ᱩᱨᱢᱤᱞᱟ ᱢᱟᱨᱰᱤ ᱟᱨ ᱥᱟᱹᱜᱩᱱ ᱥᱤᱸᱜᱟᱹᱲ ᱦᱟᱸᱥᱫᱟ᱾ ᱟᱨ ᱱᱚᱣᱟ ᱥᱮᱨᱮᱧ ᱨᱮ ᱠᱳᱨᱤᱭᱳᱜᱨᱟᱯᱷᱟᱨ ᱞᱮᱠᱟ ᱛᱮᱠᱤᱱ ᱛᱟᱦᱮᱸ ᱞᱮᱱᱟ ᱨᱟᱡᱮᱱᱫᱚᱨ ᱥᱚᱨᱮᱱ᱾ ᱟᱨ ᱰᱤᱳᱯᱤ ᱫᱚ ᱥᱚᱧᱡᱩ ᱵᱷᱟᱭ, ᱥᱚᱧᱡᱩ ᱢᱟᱨᱰᱤ᱾ ᱟᱨ ᱱᱚᱣᱟ ᱥᱮᱨᱮᱧ ᱨᱮ ᱮᱰᱤᱴᱤᱝ ᱟᱠᱟᱫ ᱠᱤᱱ ᱯᱟᱞᱩ ᱦᱮᱢᱵᱨᱚᱢ ᱛᱟᱹᱠᱤᱱ᱾ ᱱᱚᱣᱟ ᱥᱮᱨᱮᱧ ᱨᱮᱭᱟᱜ ᱞᱤᱝᱠ ᱦᱚᱸ ᱱᱟᱜ ᱰᱤᱥᱠᱨᱤᱯᱥᱚᱱ ᱨᱮ ᱱᱟᱜ ᱢᱮᱱᱟᱜᱼᱟ᱾ ᱢᱤᱫ ᱫᱷᱟᱣ ᱥᱮᱱ ᱠᱟᱛᱮ ᱪᱮᱠ ᱟᱣᱩᱴ ᱯᱮ ᱱᱟᱦᱟᱜ᱾ ᱵᱟᱹᱦᱩ ᱠᱩᱭᱞᱤ ᱚᱯᱷᱤᱥᱤᱭᱟᱞ ᱪᱮᱱᱮᱞ ᱨᱮ ᱱᱟᱦᱟᱜ ᱦᱤᱡᱩᱜᱼᱟ, ᱦᱮᱡ ᱟᱠᱟᱱᱟ ᱚᱞᱨᱮᱰᱤ, ᱱᱚᱣᱟ ᱥᱮᱨᱮᱧ ᱫᱚ ᱦᱮᱡ ᱟᱠᱟᱱᱟ ᱱᱟᱦᱟᱜ᱾ 6 ᱱᱟᱢᱵᱟᱨ ᱨᱮ ᱡᱟᱦᱟᱸ ᱥᱮᱨᱮᱧ ᱦᱤᱡᱩᱜ ᱠᱟᱱᱟ, ᱚᱱᱟ ᱦᱚᱸ ᱦᱚᱞᱟ ᱜᱮ ᱦᱮᱡ ᱟᱠᱟᱱᱟ ᱮᱠᱪᱩᱭᱮᱞ ᱨᱮᱫᱚ᱾ ᱱᱚᱣᱟ ᱢᱚᱱᱮ ᱨᱮ ᱱᱚᱣᱟ ᱡᱤᱣᱤ ᱨᱮ ᱥᱮᱨᱮᱧ ᱧᱩᱛᱩᱢ᱾ ᱱᱚᱣᱟ ᱢᱚᱱᱮ, ᱱᱚᱣᱟ ᱡᱤᱣᱤ, ᱱᱚᱣᱟ ᱢᱚᱱᱮ, ᱱᱚᱣᱟ ᱡᱤᱣᱤ, ᱜᱟᱛᱮ ᱟᱢ ᱞᱟᱹᱜᱤᱫ᱾ ᱦᱤᱡᱩᱜ ᱢᱮ, ᱦᱤᱡᱩᱜ ᱢᱮ ᱨᱮ ᱜᱟᱛᱮ, ᱟᱞᱮ ᱚᱲᱟᱜ ᱛᱮ᱾ ᱦᱤᱡᱩᱜ ᱢᱮ, ᱦᱤᱡᱩᱜ ᱢᱮ ᱨᱮ ᱜᱟᱛᱮ, ᱟᱞᱮ ᱚᱲᱟᱜ ᱛᱮ᱾ ᱟᱨ ᱱᱚᱣᱟ ᱥᱮᱨᱮᱧ ᱨᱮᱫᱚ ᱥᱴᱟᱨ ᱠᱟᱥᱴ ᱞᱮᱠᱟᱛᱮ ᱢᱮᱱᱟᱜ ᱠᱤᱱᱟ ᱨᱟᱡᱮᱥ ᱵᱷᱟᱭ ᱟᱨ ᱯᱤᱝᱠᱤ ᱢᱩᱱᱰᱟ ᱛᱟᱹᱠᱤᱱ᱾ ᱟᱨ ᱱᱚᱣᱟ ᱥᱮᱨᱮᱧ ᱨᱮ ᱡᱟᱦᱟᱸᱭ DOP ᱠᱤᱱ ᱛᱟᱦᱮᱸ ᱞᱮᱱᱟ, ᱩᱱᱠᱤᱱ ᱫᱚᱠᱤᱱ ᱦᱩᱭᱩᱜ ᱠᱟᱱᱟ ᱪᱚᱛᱩᱨᱟ ᱴᱩᱰᱩ᱾ ᱟᱨ ᱡᱟᱦᱟᱸᱭ ᱰᱟᱭᱨᱮᱠᱥᱚᱱ ᱠᱤᱱ ᱮᱢ ᱟᱠᱟᱫ, ᱩᱱᱠᱤᱱ ᱫᱚ ᱠᱟᱱᱦᱟᱭᱟ ᱵᱷᱟᱭ᱾ ᱟᱨ ᱢᱤᱭᱩᱡᱤᱠ ᱫᱚ ᱪᱚᱱᱫᱚᱱ ᱫᱟ ᱛᱟᱹᱠᱤᱱ ᱠᱤᱱ ᱮᱢ ᱟᱠᱟᱫᱼᱟ᱾ ᱟᱨ ᱟᱹᱰᱤ ᱤᱱᱴᱟᱨᱮᱥᱴᱤᱝ ᱥᱮᱨᱮᱧ ᱠᱟᱱᱟ᱾ ᱱᱚᱣᱟ ᱥᱮᱨᱮᱧ ᱦᱚᱸ ᱢᱤᱫ ᱫᱷᱟᱣ ᱱᱤᱦᱟᱹᱛ ᱥᱮᱱ ᱠᱟᱛᱮ ᱪᱮᱠ ᱟᱣᱩᱴ ᱯᱮ ᱱᱟᱦᱟᱜ᱾ ᱱᱟᱯᱟᱢ ᱱᱟᱛᱮᱱ ᱛᱮ ᱥᱟᱸᱜᱟᱛ ᱥᱮᱨᱮᱧ ᱢᱟ ᱡᱚᱛᱚ ᱦᱚᱲ ᱜᱮᱯᱮ ᱟᱸᱡᱚᱢ ᱟᱠᱟᱫ᱾ ᱢᱩᱱᱰᱟᱨᱤ ᱨᱮᱭᱟᱜ ᱟᱹᱰᱤ ᱢᱟᱨᱟᱝ ᱦᱤᱴ ᱥᱚᱝ ᱛᱟᱦᱮᱸ ᱞᱮᱱᱟ 2018 ᱨᱮ᱾ ᱪᱟᱯᱟᱢ ᱱᱟᱛᱮᱱ ᱛᱮ ᱥᱟᱸᱜᱟᱛ ᱨᱟᱡᱤᱭᱟᱢ ᱟᱭ ᱠᱮ ᱱᱤᱪᱷᱩᱞ ᱵᱮᱲᱟ ᱨᱮ᱾ ᱵᱚᱨᱚᱝ ᱴᱷᱚᱨᱤᱭᱟ ᱥᱟᱸᱜᱟᱛ ᱟᱞᱚᱢ ᱨᱟᱜ ᱜᱮ ᱱᱮᱠᱟᱱ᱾ ᱱᱟᱯᱟᱢ ᱱᱟᱯᱟᱢ ᱛᱮ ᱥᱟᱸᱜᱟᱛ ᱫᱚ 2018 ᱨᱮ ᱦᱮᱡ ᱞᱮᱱᱟ ᱟᱨ 2020 ᱨᱮ ᱟᱹᱰᱤ ᱫᱤᱱ ᱯᱚᱨᱮ ᱥᱮᱢ ᱥᱴᱟᱨ ᱠᱟᱥᱴ ᱢᱚᱱᱳᱨᱚᱧᱡᱚᱱ ᱥᱤᱝ ᱟᱨ ᱫᱤᱯᱟ ᱥᱤᱝ ᱛᱤᱠᱤᱱᱟᱜ ᱟᱨ ᱢᱤᱫᱴᱟᱝ ᱥᱮᱨᱮᱧ ᱱᱟᱦᱟᱜ ᱦᱤᱡᱩᱜ ᱠᱟᱱᱟ ᱦᱮᱸᱫᱮ ᱵᱮᱸᱜᱟᱲ᱾ ᱟᱨ ᱥᱤᱝᱜᱟᱨ ᱦᱚᱸ ᱱᱚᱣᱟ ᱨᱮᱫᱚ ᱥᱮᱢ ᱜᱮ ᱦᱮᱱᱟᱜ ᱠᱚᱣᱟ, ᱯᱚᱨᱟᱭᱱᱤ ᱟᱨ ᱵᱚᱵᱤ ᱥᱤᱝ᱾ ᱢᱤᱭᱩᱡᱤᱠ ᱦᱚᱸ ᱵᱚᱵᱤ ᱥᱤᱝ ᱜᱮᱠᱤᱱ ᱮᱢ ᱟᱠᱟᱫᱼᱟ ᱟᱨ ᱪᱚᱱᱫᱚᱱ ᱵᱟᱥᱠᱮ᱾ ᱟᱨ ᱰᱟᱭᱨᱮᱠᱥᱚᱱ ᱫᱚ ᱱᱚᱣᱟ ᱥᱮᱨᱮᱧ ᱨᱮᱫᱚ ᱱᱟᱦᱟᱜ ᱡᱤ ᱢᱳᱦᱚᱱ ᱛᱤᱠᱤᱱ ᱠᱤᱱ ᱮᱢᱮᱜᱼᱟ᱾ ᱟᱨ ᱱᱚᱣᱟ ᱥᱮᱨᱮᱧ ᱫᱚ ᱱᱟᱦᱟᱜ ᱟᱹᱰᱤ ᱠᱚᱢ ᱫᱤᱱ ᱵᱷᱤᱛᱤᱨ ᱨᱮᱜᱮ ᱱᱟᱦᱟᱜ ᱦᱤᱡᱩᱜᱼᱟ ᱟᱨ ᱟᱥᱤᱠ ᱯᱨᱚᱰᱟᱠᱥᱚᱱ ᱨᱮᱱᱟᱜ ᱦᱮᱱᱟᱜᱼᱟ, ᱰᱤᱥᱠᱨᱤᱯᱥᱚᱱ ᱨᱮ ᱞᱤᱝᱠ ᱦᱮᱱᱟᱜᱼᱟ᱾ ᱱᱟᱯᱟᱢ ᱱᱟᱯᱟᱢ ᱛᱮ ᱥᱮᱨᱮᱧ ᱡᱟᱦᱟᱸ ᱞᱮᱠᱟ ᱫᱩᱞᱟᱹᱲ ᱯᱮ ᱮᱢᱟᱦᱟᱜ ᱛᱟᱦᱮᱸᱱ, ᱦᱮᱸᱫᱮ ᱵᱮᱸᱜᱟᱲ ᱥᱮᱨᱮᱧ ᱦᱚᱸ ᱤᱱᱟᱹᱜ ᱜᱮ ᱫᱩᱞᱟᱹᱲ ᱮᱢᱟᱦᱟᱜ ᱯᱮ ᱱᱟᱦᱟᱜ ᱢᱮᱱᱛᱮ ᱤᱧᱟᱹᱜ ᱟᱥᱟ᱾ ᱛᱚ ᱱᱤᱱᱟᱹᱝ ᱜᱮ ᱛᱟᱦᱮᱸ ᱞᱮᱱᱟ᱾ ᱟᱨᱦᱚᱸ ᱟᱹᱰᱤᱜᱟᱱ ᱥᱮᱨᱮᱧ ᱢᱟ ᱢᱮᱱᱟᱜ ᱜᱮᱭᱟ, ᱵᱟᱴ ᱱᱮᱠᱥᱴ ᱵᱷᱤᱰᱤᱭᱳ ᱨᱮ ᱱᱟᱦᱟᱜ ᱤᱧ ᱮᱢᱟ ᱯᱮᱭᱟ ᱟᱯᱰᱮᱴ᱾ ᱥᱳ ᱩᱱᱟᱹᱜ ᱫᱷᱟᱹᱵᱤᱡ ᱛᱟᱺᱜᱤ ᱨᱮ ᱛᱟᱦᱮᱸ ᱠᱚᱜ ᱯᱮ᱾ ᱟᱨ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ, ᱚᱱᱟ ᱦᱚᱸ ᱠᱚᱢᱮᱱᱴ ᱠᱟᱛᱮ ᱞᱟᱹᱭ ᱯᱮ᱾ ᱟᱨ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱱᱤᱦᱟᱹᱛᱤ᱾ ᱟᱨ ᱤᱧᱟᱹᱜ ᱵᱞᱚᱜ ᱡᱟᱦᱟᱸ ᱦᱮᱱᱟᱜᱼᱟ ᱱᱟᱦᱟᱜ, ᱚᱱᱟ ᱠᱤᱪᱷᱩ ᱜᱟᱱ ᱯᱷᱩᱴᱮᱡᱽ ᱵᱟᱨᱤᱯᱟᱫᱟ ᱨᱮ ᱢᱮᱱᱟᱜᱼᱟ, ᱛᱚ ᱥᱳ ᱚᱱᱟ ᱯᱷᱩᱴᱮᱡᱽ ᱟᱹᱜᱩᱭᱟ ᱱᱟᱦᱟᱜ ᱤᱧ᱾ ᱛᱟᱨᱯᱚᱨᱮ ᱮᱰᱤᱴ ᱪᱟᱹᱞᱩ ᱟᱠᱟᱱᱟ ᱱᱟᱦᱟᱜ, ᱟᱨ 2-3 ᱫᱤᱱ ᱵᱷᱤᱛᱤᱨ ᱨᱮ ᱱᱟᱦᱟᱜ ᱵᱞᱚᱜ ᱦᱤᱡᱩᱜᱼᱟ, ᱟᱨ ᱠᱤᱪᱷᱩ ᱜᱟᱱ ᱵᱞᱚᱜ ᱱᱟᱦᱟᱜ ᱥᱟᱱᱰᱮ, ᱛᱚ ᱜᱟᱯᱟ ᱱᱟᱦᱟᱜ ᱥᱩᱴ ᱦᱩᱭᱩᱜ ᱞᱟᱹᱜᱤᱫ, ᱛᱚ ᱱᱤᱦᱟᱹᱛ ᱱᱟᱦᱟᱜ ᱦᱤᱡᱩᱜᱼᱟ᱾ ᱡᱟᱦᱟᱸᱭ ᱠᱚ ᱵᱞᱚᱜ ᱧᱮᱞ ᱥᱟᱱᱟᱭᱮᱫ ᱯᱮᱭᱟ ᱱᱟᱦᱟᱜ, ᱣᱮᱴᱤᱝ ᱨᱮ ᱢᱮᱱᱟᱜ ᱯᱮᱭᱟ, ᱛᱚ ᱱᱤᱦᱟᱹᱛ ᱱᱟᱦᱟᱜ 2-3 ᱫᱤᱱ ᱵᱷᱤᱛᱤᱨ ᱨᱮ ᱵᱞᱚᱜ ᱵᱷᱤᱰᱤᱭᱳ ᱦᱤᱡᱩᱜᱼᱟ᱾ ᱛᱚ ᱛᱚ ᱢᱟ ᱛᱚᱵᱮ ᱠᱷᱟᱱ ᱡᱚᱦᱟᱨ ᱜᱮ᱾